ᱥᱟᱱᱟᱢ ᱠᱚ ᱡᱚᱦᱟᱨ᱾ ᱟᱨ ᱛᱤᱦᱤᱧ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱪᱟᱞᱟᱜ ᱦᱩᱭᱩᱜ ᱠᱟᱱᱟ ᱢᱟᱢᱟ ᱛᱟᱠᱚ ᱴᱷᱮᱱ᱾ ᱢᱟᱢᱟ ᱛᱟᱠᱚ ᱥᱮᱫ ᱥᱚᱦᱨᱟᱭ ᱫᱚ ᱞᱮᱴ ᱛᱮ ᱦᱩᱭᱩᱜᱼᱟ᱾ ᱡᱮᱥᱮ ᱯᱤᱪᱷᱞᱟ ᱵᱞᱚᱜ ᱨᱮᱯᱮ ᱧᱮᱞ ᱞᱮᱫᱟ ᱥᱮ ᱢᱟᱢᱩ ᱫᱚ ᱱᱮᱣᱛᱟ ᱦᱚᱴᱚ ᱠᱟᱜ ᱞᱮᱭᱟᱭ, ᱛᱚ ᱟᱫᱚ ᱛᱤᱦᱤᱧ ᱫᱚ ᱚᱱᱛᱮ ᱜᱮ ᱪᱟᱞᱟᱜ ᱦᱩᱭᱩᱜ ᱠᱟᱱᱟ ᱱᱩᱠᱤᱱ ᱯᱟᱯᱟ ᱛᱟᱹᱠᱤᱱ᱾ ᱟᱨ ᱤᱧ ᱜᱮ ᱟᱨ ᱢᱚᱱᱳᱡᱽ, ᱢᱚᱦᱮᱥᱣᱚᱨᱤ ᱫᱚ ᱚᱲᱟᱜ ᱮ ᱪᱟᱞᱟᱣ ᱮᱱᱟ, ᱩᱱᱤ ᱦᱚᱸ ᱠᱷᱚᱲᱟ, ᱛᱚ ᱩᱱᱤ ᱫᱚ ᱵᱟᱹᱱᱩᱭᱟ ᱱᱤᱭᱟᱹ ᱫᱷᱟᱣ ᱫᱚ᱾ ᱱᱩᱠᱤᱱᱟᱜ ᱵᱟᱹᱵᱩ ᱫᱚ ᱜᱟᱹᱰᱤ ᱨᱮ ᱢᱚᱡᱽ ᱵᱟᱭ ᱟᱹᱭᱠᱟᱹᱣᱟ, ᱚᱱᱟᱛᱮ ᱩᱱᱤ ᱯᱟᱯᱟ ᱴᱷᱮᱡ ᱴᱮᱸᱰᱟᱨ ᱠᱟᱱᱟ᱾ ᱛᱚ ᱵᱞᱚᱜ ᱨᱮ ᱛᱟᱦᱮᱱ ᱛᱟᱵᱚᱱ ᱯᱮ᱾ ᱯᱚᱦᱚᱸᱪ ᱜᱟᱭᱮ ᱦᱟᱢ ᱞᱳᱜ᱾ ᱛᱚ ᱵᱟᱹᱵᱩ ᱫᱚᱭ ᱡᱟᱹᱯᱤᱫ ᱠᱟᱜ ᱛᱟᱦᱮᱱᱟ, ᱱᱤᱛᱚᱜ ᱫᱚᱞᱮ ᱥᱮᱴᱮᱨ ᱮᱱᱟ ᱢᱟᱢᱟ ᱛᱟᱠᱚ ᱚᱲᱟᱜ᱾ ᱱᱤᱛᱚᱜ ᱫᱚᱞᱮ ᱵᱚᱞᱚᱜ ᱞᱟᱹᱜᱤᱫ᱾ ᱥᱩᱴᱠᱮᱥ᱾ ᱟᱨ ᱵᱟᱹᱵᱩ ᱫᱚ ᱥᱩᱴᱠᱮᱥ ᱛᱟᱭ ᱱᱚᱜᱼᱚᱭ᱾ ᱩᱫᱩᱜ ᱠᱟᱜ ᱯᱮ ᱜᱤᱭᱟᱹᱧ ᱚᱲᱟᱜ ᱢᱟ᱾ ᱱᱤᱛᱚᱜ ᱫᱚᱞᱮ ᱵᱚᱞᱚᱜ ᱠᱟᱱᱟ ᱦᱟᱸᱜ᱾ ᱫᱮᱞᱟ᱾ ᱦᱮᱸ, ᱢᱚᱡᱽ ᱜᱮ᱾ ᱟᱯᱮ ᱜᱮ? ᱛᱤᱨᱮᱵᱮᱱ ᱦᱮᱡ ᱠᱟᱱᱟ? ᱥᱮᱛᱟᱜ ᱨᱮ᱾ ᱟᱨ ᱵᱟᱹᱦᱩ ᱫᱚ ᱵᱟᱝ ᱟᱹᱜᱩ ᱞᱮᱫᱮᱭᱟ? ᱵᱟᱹᱞᱤᱧ ᱟᱹᱜᱩ ᱞᱮᱫᱮᱭᱟ, ᱚᱸᱰᱮ ᱥᱚᱨᱦᱟᱭ ᱦᱩᱭᱩᱜ ᱠᱟᱱ ᱛᱮ᱾ ᱟᱪᱪᱷᱟ᱾ ᱥᱚᱨᱦᱟᱭ ᱠᱟᱴᱠᱚᱢ ᱠᱚ ᱩᱰᱩᱠᱚᱜ ᱠᱟᱱᱟ ᱛᱚ, ᱦᱮᱸ, ᱥᱚᱨᱦᱟᱭ ᱨᱮᱫᱚ ᱠᱚ ᱩᱰᱩᱠᱚᱜ ᱜᱮᱭᱟ, ᱨᱤᱢᱤᱞ ᱠᱟᱜ ᱚᱠᱟ ᱞᱮᱠᱟ᱾ ᱢᱟ, ᱢᱟ, ᱤᱱᱠᱟ ᱛᱮᱜᱮ᱾ ᱢᱟ, ᱢᱟᱹᱥᱤ᱾ ᱢᱟᱹᱭᱞᱟᱹ ᱦᱚᱸ ᱵᱟᱝ ᱢᱟᱹᱭᱞᱟᱹ ᱠᱟᱱᱟ᱾ ᱥᱟᱯᱷᱟ ᱜᱮᱭᱟ᱾ ᱥᱟᱯᱷᱟ ᱜᱮᱭᱟ᱾ ᱠᱟᱴᱠᱚᱢ ᱫᱚ ᱢᱟᱹᱭᱞᱟᱹ ᱫᱚ ᱛᱷᱚᱲᱮ ᱠᱚ ᱧᱟᱢᱚᱜᱼᱟ, ᱥᱟᱯᱷᱟ ᱜᱮᱠᱚ ᱧᱟᱢᱚᱜᱼᱟ᱾ ᱠᱟᱴᱠᱚᱢ᱾ ᱟᱨᱮ, ᱢᱟ, ᱫᱮᱠᱷᱚ᱾ ᱟᱵᱚ ᱵᱟᱢ ᱟᱹᱨᱩᱵᱮᱫ ᱠᱷᱟᱱ, ᱥᱟᱵ ᱛᱤᱧ ᱠᱟᱱᱟ᱾ ᱤᱧ ᱫᱚᱧ ᱟᱹᱨᱩᱵᱚᱜ ᱠᱟᱱᱟ᱾ ᱠᱟᱴᱠᱚᱢ ᱠᱚ ᱤᱭᱟᱹ ᱠᱟᱱᱟ᱾ ᱚᱱᱟ ᱠᱟᱱᱟ᱾ ᱞᱮᱸᱜᱟᱣᱟᱜ ᱨᱮᱫᱚ ᱵᱟᱠᱚ ᱠᱟᱴᱠᱚᱢᱟ, ᱡᱚᱡᱚᱢᱟᱜ ᱨᱮ᱾ ᱡᱩᱵᱽᱲᱟ ᱞᱟᱢ ᱠᱷᱟᱱ ᱵᱚᱪᱷᱚᱨ ᱫᱤᱱ, ᱚᱱᱟᱴᱟᱜ ᱫᱚ ᱵᱟᱝ᱾ ᱠᱟᱴᱠᱚᱢ ᱠᱚ ᱩᱰᱩᱠ᱾ ᱛᱟᱢ ᱱᱟ, देखो, तुम लोग का चॉकलेट नहीं तो दे देंगे इसी को। देखो। पूरा दे दो, दे। एक पैकेट तो है ना हम लोग के पास। कितना बढ़िया बना के लाए तुम लोगों के लिए। अब देखो, नहीं खाओगे तो ᱵᱩᱨᱩ ᱫᱤᱥᱚᱢ ᱨᱮ ᱮᱠᱫᱚᱢ ᱟᱹᱰᱤ ᱢᱟᱨᱟᱝ ᱠᱟᱴᱠᱚᱢ, ᱮᱠᱫᱚᱢ ᱞᱟᱜᱟᱣ ᱤᱭᱟᱹᱣ ᱠᱟᱱᱟ ᱮᱠᱫᱚᱢ ᱵᱟᱵᱟ᱾ ᱢᱟ, ᱢᱟ, ᱢᱟ᱾ ᱠᱟᱴᱠᱚᱢ᱾ ᱦᱮᱞᱳ᱾ ᱢᱟ ᱱᱚᱰᱮ ᱠᱟᱴᱠᱚᱢ ᱠᱟ ᱫᱚ ᱱᱩᱭ ᱵᱟᱭ ᱡᱚᱢ ᱫᱟ ᱪᱚᱠᱞᱮᱴ, ᱵᱩᱨᱩ ᱫᱤᱥᱚᱢ ᱨᱮᱱ᱾ ᱵᱟᱲᱟ ᱢᱩᱥᱠᱤᱞ᱾ क्या करना है उसके लिए? ᱦᱮᱸ? एक प्लेट चावल दे दो। ᱵᱩᱨᱩ ᱫᱤᱥᱚᱢ ᱨᱮᱱ ᱤᱭᱟᱹ ᱫᱚ, ᱠᱟᱴᱠᱚᱢ ᱫᱚ ᱵᱟᱠᱚ ᱡᱚᱢᱟ ᱪᱚᱠᱞᱮᱴ ᱫᱚ᱾ तब क्या करना होगा? ᱚ, ᱢᱤᱴᱷᱟᱭ᱾ ᱢᱤᱴᱷᱟᱭ ᱡᱚᱢᱟ᱾ ᱤᱧ ᱫᱚ ᱢᱤᱫᱴᱮᱡ ᱚᱱᱟ ᱥᱟᱠᱟᱢ ᱨᱮ ᱩᱱᱤ ᱫᱚ ᱵᱷᱤᱛᱨᱤ ᱠᱷᱚᱱ ᱮᱠᱮᱱ ᱨᱤᱴᱟᱹᱢ ᱮ ᱩᱰᱩᱠ ᱠᱟᱜᱼᱟ ᱟᱨ ᱮ ᱨᱤᱴᱟᱹᱢ ᱠᱟᱜᱼᱟ᱾ ᱴᱤᱢ ᱢᱩᱨᱩᱠ ᱮ ᱜᱮᱨ ᱩᱨᱤᱡ ᱠᱟᱱᱟ ᱮᱠᱫᱚᱢ, ᱵᱟᱯ ᱨᱮ ᱵᱟᱯ᱾ ᱵᱚᱛᱚᱨ ᱜᱮ ᱫᱚᱢᱮ ᱧᱮᱞᱚᱜ ᱠᱟᱱᱟ᱾ ᱟᱨᱮ ᱵᱟᱹᱵᱩ ᱞᱳᱜ, ᱜᱟᱱᱫᱟᱱ ᱟᱹᱜᱩ ᱜᱚᱫ ᱯᱮ ᱩᱥᱟᱹᱨᱟ᱾ ᱠᱟᱴᱠᱚᱢ ᱫᱚ ᱡᱚᱢ ᱵᱟᱭ ᱤᱭᱟᱹ, ᱞᱟᱹᱰᱩ ᱡᱚᱢ ᱛᱚᱵᱮ ᱤᱭᱟᱹᱜᱼᱟ᱾ ᱟᱪᱪᱷᱟ, ᱡᱚᱡᱚᱢ ᱥᱟᱱᱟᱭ ᱟᱲᱟᱜ ᱜᱚᱫᱤᱧᱟ ᱞᱮᱠᱟ᱾ ᱥᱟᱨᱡᱚᱢ ᱥᱟᱠᱟᱢ ᱨᱮᱫᱚ ᱵᱟᱝ ᱞᱟ᱾ ᱱᱚᱣᱟ ᱨᱮ ᱟᱞᱚ ᱵᱷᱤᱲᱠᱟᱹᱜᱼᱟ ᱵᱟᱠᱷᱟᱡ ᱱᱚᱣᱟ ᱧᱮᱞ ᱛᱮ᱾ ᱠᱟᱴᱠᱚᱢ ᱫᱚ ᱯᱞᱮᱴ ᱨᱮᱠᱚ ᱡᱚᱢ ᱜᱮᱭᱟ? ᱚᱱᱟ ᱜᱮᱛᱚ ᱧᱮᱞ ᱧᱟᱢ ᱫᱟᱭ ᱥᱮ ᱵᱟᱝ? ᱱᱚᱜᱼᱚᱭ ᱱᱚᱣᱟ ᱛᱮ ᱫᱟᱱᱟᱝ ᱠᱟᱱᱟ᱾ ᱱᱚᱜᱼᱚᱭ ᱞᱟᱹᱰᱩ ᱠᱚ ᱮᱢᱟᱫᱮᱭᱟ, ᱪᱟᱠᱚᱴᱟ ᱦᱚᱸ ᱵᱟᱭ ᱢᱟᱱᱛᱟᱜ ᱠᱟᱱ ᱫᱚ᱾ ᱵᱟᱵᱟᱨᱮ, ᱟᱹᱰᱤ ᱢᱟᱨᱟᱝ ᱠᱟᱴᱠᱚᱢ᱾ ᱱᱚᱜᱼᱚᱭ ᱞᱟᱹᱰᱩ ᱦᱚᱸ ᱵᱟᱭ ᱡᱚᱢ ᱫᱟ, ᱵᱟᱭ ᱠᱩᱥᱤᱜ ᱠᱟᱱᱟ᱾ ᱟᱨ ᱚᱱᱟ ᱪᱚᱠᱞᱮᱴ ᱦᱚᱸ ᱵᱟᱭ ᱡᱚᱢ ᱫᱟ᱾ ᱟᱹᱰᱤ ᱢᱩᱥᱠᱤᱞ᱾ 12 ᱥᱟᱞ ᱠᱤ ᱦᱮ? ᱦᱳ, ᱵᱟᱭ ᱠᱩᱥᱤ ᱠᱟᱱᱟ ᱠᱟᱴᱠᱚᱢ ᱫᱚ᱾ क्या कर रहे बाबू लोग? ᱟᱡ ᱪᱮᱫ ᱮ ᱠᱤᱨᱤᱧ ᱡᱚᱝᱟᱱᱟ, ᱚᱱᱟ ᱢᱤᱴᱷᱟᱭ ᱠᱚ ᱵᱟᱭ ᱠᱩᱥᱤᱭᱟᱜ ᱠᱟᱱᱟ᱾ अब ये क्या है, पैसा? ᱚ, ᱫᱟᱠᱟ ᱠᱚ ᱡᱚᱢ ᱵᱟᱲᱟ ᱠᱟᱛᱮ ᱱᱩᱠᱩ ᱜᱤᱫᱽᱨᱟᱹ ᱱᱚᱛᱮ ᱨᱮᱠᱚ ᱜᱟᱛᱮᱜ ᱠᱟᱱᱟ ᱱᱩᱠᱩ᱾ ᱟᱨᱮ ᱵᱟ, ᱱᱩᱠᱩ ᱠᱟᱹᱴᱤᱡ ᱠᱟᱹᱴᱤᱡ ᱜᱤᱫᱽᱨᱟᱹ ᱟᱭᱢᱟ ᱰᱷᱮᱨ ᱞᱮ ᱡᱟᱨᱣᱟ ᱟᱠᱟᱱᱟ ᱛᱤᱦᱤᱧ ᱫᱚ᱾ ᱤᱵᱩ, ᱦᱟᱭ ᱠᱟᱨᱚ᱾ ᱠᱷᱟᱹᱞᱤ ᱛᱷᱤᱨᱚᱜᱼᱟ ᱱᱩᱭ ᱫᱚ ᱢᱮᱛᱟᱭ ᱠᱷᱟᱡ ᱜᱮ᱾ ᱟᱨ ᱱᱩᱠᱩ ᱚᱸᱰᱮ ᱠᱚ ᱜᱟᱛᱮᱜ ᱠᱟᱱᱟ ᱜᱤᱫᱽᱨᱟᱹ ᱠᱚ᱾ ᱟᱨ ᱚᱠᱟ, ᱩᱱᱤ ᱫᱚ ᱨᱤᱢᱤ ᱵᱤᱴᱤ ᱠᱟᱱᱟ᱾ ᱚᱱᱛᱮ ᱨᱮ ᱥᱣᱮᱛᱟ ᱢᱮᱱᱟᱭᱟ᱾ ᱦᱟᱱᱛᱮ ᱨᱮ ᱱᱟᱱᱟ ᱛᱟᱹᱠᱤᱱ ᱠᱤᱱ ᱫᱩᱲᱩᱵ ᱟᱠᱟᱱᱟ᱾ ᱤᱧ ᱞᱟᱹᱭ ᱟᱯᱮ ᱞᱟᱹᱜᱤᱫ ᱚᱠᱚᱭᱴᱟᱜ ᱫᱚᱭ ᱞᱟᱹᱴᱩᱭᱤᱡ ᱠᱟᱱᱟ, ᱚᱠᱚᱭᱴᱟᱜ ᱫᱚᱭ ᱠᱟᱹᱴᱤᱡ ᱠᱟᱱᱟ᱾ ᱱᱩᱭᱴᱟᱜ ᱫᱚ ᱠᱟᱱᱟᱭ ᱢᱟᱨᱟᱝ ᱱᱟᱱᱟ᱾ ᱛᱤ ᱦᱤᱞᱟᱹᱣ ᱢᱮ ᱱᱟᱱᱟ᱾ ᱠᱷᱟᱹᱞᱤ ᱱᱚᱝᱠᱟᱭ ᱢᱮᱥᱮ᱾ ᱦᱮᱸ, ᱚᱱᱟ ᱢᱟᱱᱮ ᱦᱩᱭᱱᱟ ᱦᱟᱭ, ᱦᱟᱭ᱾ ᱱᱩᱭ ᱫᱚ ᱠᱟᱹᱴᱤᱡ ᱱᱟᱱᱟ ᱠᱟᱱᱟ᱾ ᱟᱨ ᱦᱟᱱᱛᱮ ᱨᱮ ᱤᱧ ᱵᱚᱭᱦᱟ ᱠᱩᱲᱤ᱾ ᱟᱨ ᱠᱤᱪᱨᱤᱡ ᱚᱱᱮ ᱚᱱᱠᱟ ᱯᱩᱨᱟᱹ ᱟᱠᱟ ᱪᱟᱵᱟᱣ ᱠᱟᱜ ᱞᱮ ᱛᱤᱦᱤᱧ ᱫᱚ᱾ ᱚᱱᱛᱮ ᱨᱮ ᱜᱚᱜᱚ, ᱟᱨ ᱦᱟᱹᱱᱤ ᱚᱱᱛᱮ ᱨᱮ ᱢᱟᱨᱟᱝ ᱫᱤᱫᱤ ᱛᱟᱞᱮ᱾ ᱡᱚᱢ ᱵᱟᱲᱟ ᱦᱩᱭᱱᱟ, ᱱᱤᱛᱚᱜ ᱫᱚ ᱡᱤᱨᱟᱹᱣ ᱵᱟᱲᱟ ᱟᱠᱟᱱᱟᱞᱮ᱾ ᱟᱹᱰᱤ ᱥᱟᱸᱜᱮ ᱡᱟᱨᱣᱟ ᱦᱩᱭ ᱠᱟᱱᱟ ᱱᱮᱥ ᱫᱚ, ᱟᱭᱢᱟ ᱰᱷᱮᱨ ᱟᱨᱦᱚᱸ ᱯᱮᱲᱟ ᱠᱚ ᱦᱮᱱᱟᱜ ᱠᱚᱣᱟ, ᱟᱭᱢᱟ ᱜᱮ᱾ ᱦᱟᱹᱱᱤ ᱦᱟᱱᱛᱮ ᱨᱮ ᱥᱩᱭᱮᱛᱟᱭ ᱫᱩᱲᱩᱵ ᱠᱟᱱᱟ, ᱦᱟᱥᱵᱮᱱᱰ ᱨᱮᱱ ᱜᱟᱛᱮ ᱠᱚᱲᱟ ᱨᱮᱱ ᱣᱟᱭᱤᱯᱷ᱾ क्या कर दिया ईबू? अरे यार, तो मैच चल रहा था, फिर गड़बड़ कर दिया। हाँ, साइड साइड में करेंगे मामू तो ना, साइड में लगाए ना। हाँ, किधर? अरे, वो मौसी लाएगी, अभी नहीं जाएगी, बाद में जाएगी। ᱚᱱᱛᱮ ᱨᱮ ᱢᱩᱱᱢᱩᱱ, ᱢᱩᱱᱢᱩᱱ, ए बेटू, रो रहा था, अब क्या कर रहे हो? ओए, क्या कर रहे हो? क्या है? दो। चीटिंग कर रहे हो। दीजिए, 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 दीजिए। ᱱᱩᱭ ᱜᱟᱛᱮᱜ ᱠᱟᱱᱟᱭ ᱩᱱᱤ᱾ क्या है बताइए? ᱨᱚᱲ ᱜᱮ ᱵᱟᱭ ᱨᱚᱲᱟ ᱠᱩᱞᱤᱭᱮ ᱠᱷᱟᱡ᱾ ᱛᱷᱤᱨ ᱠᱚᱜᱼᱟᱭ ᱱᱩᱭ ᱠᱚᱲᱟ ᱫᱚ ᱠᱷᱟᱹᱞᱤ᱾ ᱦᱳᱭ, ᱦᱮᱡ ᱮᱱ ᱛᱟᱞᱮᱭᱟ ᱚᱱᱛᱮ ᱨᱮ᱾ ᱱᱩᱭ ᱫᱚᱭ ᱛᱟᱞᱟ ᱱᱟᱱᱟ ᱠᱟᱱᱟ᱾ ᱩᱱᱠᱩ ᱫᱚ ᱱᱤᱛ ᱜᱮᱠᱚ ᱥᱮᱴᱮᱨ ᱠᱟᱱᱟ᱾ ᱟᱨ ᱦᱟᱹᱱᱤ ᱦᱟᱱᱛᱮ ᱨᱮ ᱡᱟᱭᱟ, ᱦᱟᱱᱮ ᱯᱤᱪᱷᱞᱟ ᱵᱞᱚᱜ ᱨᱮᱯᱮ ᱧᱮᱞ ᱵᱟᱲᱟ ᱟᱠᱟᱫᱮᱭᱟ᱾ ᱦᱟᱹᱱᱤ ᱛᱮ ᱢᱚᱱᱳᱡᱽ ᱵᱟᱵᱩ ᱟᱨ ᱥᱩᱱᱤᱞ ᱢᱟᱢᱩ᱾ ओहो हो हो, आराम से। चलो चलो, कोई बात नहीं। हम भी गिर रहे थे वहाँ, बम्पर बना दिया ना, पहले नहीं था, है। ᱱᱤᱛᱚᱜ ᱫᱚ ᱦᱟᱱᱛᱮ ᱠᱩᱞᱦᱤ ᱢᱩᱪᱟᱹᱫ ᱥᱮᱫ ᱫᱟᱬᱟ ᱵᱟᱲᱟᱭ ᱪᱟᱞᱟᱜ ᱦᱩᱭᱩᱜ ᱠᱟᱱᱟ᱾ मेरा ब्लॉगिंग चालू हो गया। ᱦᱮᱞᱳ᱾ हमको नहीं लगता अब ये लोग जाएंगे। लग रहा है जाएंगे 4:30। उधर थोड़ा आगे गए होंगे, खेत है उधर। कल हम लोग गोड्डा चलेंगे, बोले हैं ये लोग को। ᱟᱨ ᱱᱚᱛᱮ ᱨᱮ ᱱᱩᱠᱩ ᱠᱚ ᱯᱷᱳᱴᱳ ᱵᱟᱲᱟᱜ ᱠᱟᱱᱟ᱾ ᱟᱪᱪᱷᱟ᱾ चलिए, आप आइए। ᱫᱩ ᱪᱟᱞᱟᱜ ᱵᱮᱱ᱾ ᱱᱩᱠᱩ ᱠᱚ ᱯᱷᱳᱴᱳ ᱠᱟᱱᱟ᱾ ᱱᱚᱛᱮ ᱞᱮ ᱦᱮᱡ ᱠᱟᱱᱟ ᱠᱩᱞᱦᱤ ᱢᱩᱪᱟᱹᱫ ᱥᱮᱫ, ᱦᱟᱱᱛᱮ ᱨᱮ ᱡᱟᱦᱮᱨ ᱠᱟᱱᱟ ᱚᱱᱟ ᱫᱚ᱾ ᱩᱱᱠᱩ ᱫᱚᱠᱚ ᱯᱷᱳᱴᱳ ᱵᱟᱲᱟᱜ ᱠᱟᱱᱟ ᱱᱤᱛᱚᱜ᱾ ᱦᱮᱸ, ᱩᱥᱟᱹᱜ ᱦᱚ ᱜᱮᱭᱟ ᱵᱟᱝ? ᱟᱨ ᱨᱩᱣᱟᱹᱲ ᱠᱟᱱᱟ ᱯᱮ? ᱟᱞᱮ ᱞᱮ ᱢᱮᱱᱫᱟ ᱵᱟᱯᱮ ᱦᱤᱡᱩᱜ ᱠᱟᱱᱟ᱾ ᱛᱚ ᱵᱟᱵᱟ ᱛᱟᱠᱚ ᱦᱚᱸ ᱱᱚᱛᱮ ᱫᱟᱬᱟ ᱵᱟᱲᱟᱭ ᱠᱚ ᱦᱮᱡ ᱞᱮᱱᱟ᱾ ᱦᱮᱸ, ᱟᱪᱪᱷᱟ, ᱪᱚᱞᱮ᱾ ᱦᱟᱹᱱᱤ ᱥᱤᱣᱟᱱᱥ ᱟᱡ ᱯᱟᱯᱟ ᱫᱚ ᱞᱩᱝᱜᱤ ᱠᱟᱱᱟᱭ᱾ हाँ, हाँ, ठीक, चलो, चलो, रुको ना। कैसे लगा हम लोग के तरफ? बाग बाग हो गए हम। बाग बाग हो गए। और आइएगा। एकदम जरूर आएंगे, जरूर। ᱱᱩᱠᱩ ᱫᱚ ᱨᱟᱸᱪᱤ ᱨᱮᱱ ᱯᱮᱲᱟ ᱦᱚᱲ, ᱟᱹᱰᱤ ᱥᱟᱸᱜᱮ ᱞᱮ ᱡᱟᱨᱣᱟ ᱟᱠᱟᱱᱟ ᱱᱤᱭᱟᱹ ᱫᱷᱟᱣ ᱫᱚ᱾ मेरा ना ब्लॉगिंग चैनल है, आप लोग हाय बोल दीजिए। अच्छा, अच्छा। हेलो। हम लोग घूमे गोपीकांदर में, मरांडी साहब का ससुराल, बहुत अच्छा लगा। बहुत अच्छा, बहुत अच्छा। हमें लगा कि लोटा पानी आए हैं हम लोग। चलिए, अच्छा लगा। अभी पतझड़ आ गया तो और भी हरा भरा रहता। ठीक है। और बाकी लोग? आ रहे हैं। अच्छा, गाड़ी से गए थे? भैया तो खाली पैर गए हैं। भैया बोलते खाली पैर चलना ही। चाहिए कि प्रेशर अच्छा ये होता है। ᱱᱤᱛᱚᱜ ᱫᱚ ᱨᱩᱣᱟᱹᱲᱚᱜ ᱦᱩᱭᱩᱜ ᱠᱟᱱᱟ ᱚᱲᱟᱜ ᱥᱮᱫ, ᱱᱚᱛᱮ ᱠᱩᱞᱦᱤ ᱢᱩᱪᱟᱹᱫ ᱥᱮᱫ ᱠᱷᱚᱡ᱾ ᱟᱨ ᱱᱩᱠᱩ ᱯᱮᱲᱟ ᱦᱚᱲ ᱠᱚ ᱫᱟᱠᱟ ᱡᱚᱢ ᱦᱚᱪᱚ ᱠᱚ ᱦᱩᱭᱩᱜᱼᱟ᱾ ᱱᱤᱛᱚᱜ ᱫᱚ ᱱᱩᱭ ᱥᱤᱵᱤ ᱫᱤᱫᱤ ᱦᱮᱸ करती रहती है। तुम्हारा बाल में तुम तेल क्यों नहीं लगाएगा तो? लगाए थे। ᱟᱪᱪᱷᱟ, ᱟᱫᱚ ᱱᱤᱛᱚᱜ ᱫᱚ ᱱᱤᱛᱚᱜ ᱨᱩᱣᱟᱹᱲᱚᱜ ᱦᱩᱭᱩᱜ ᱠᱟᱱᱟ᱾ ᱱᱚᱜᱼᱚᱭ ᱟᱹᱰᱤ ᱥᱟᱸᱜᱮ ᱟᱭᱢᱟ ᱰᱷᱮᱨ ᱯᱮᱲᱟ ᱱᱤᱭᱟᱹ ᱫᱷᱟᱣ ᱫᱚ, ᱟᱹᱰᱤ ᱢᱚᱡᱽ᱾ ᱦᱩᱭᱱᱟ᱾ ᱟᱨ ᱱᱤᱛᱚᱜ ᱫᱚ ᱫᱟᱠᱟ ᱫᱚᱠᱚ ᱡᱚᱢ ᱦᱚᱪᱚ ᱠᱚ ᱦᱩᱭᱩᱜᱼᱟ᱾ ᱱᱤᱛᱚᱜ ᱫᱚ ᱫᱟᱠᱟ ᱡᱚᱢ ᱦᱚᱪᱚᱭᱮᱫ ᱠᱚ ᱵᱟᱵᱟ ᱛᱟᱠᱚ᱾ ᱯᱩᱨᱟᱹ ᱞᱮᱴ ᱪᱟᱵᱟᱭᱮᱱᱟ, ᱡᱚᱛᱚ ᱦᱚᱲ ᱛᱮᱞᱮ ᱦᱟᱹᱴᱤᱧ ᱠᱟᱱᱟ᱾ ᱟᱨ ᱱᱤᱛᱚᱜ ᱫᱚ ᱪᱟ ᱧᱩ ᱦᱩᱭᱩᱜ ᱠᱟᱱᱟ᱾ ᱦᱳᱭ, ᱡᱚᱛᱚ ᱦᱚᱲ ᱪᱟ ᱞᱮ ᱧᱩᱭᱮᱫᱟ᱾ ᱯᱮᱲᱟ ᱦᱚᱸᱠᱚ ᱥᱮᱱ ᱪᱟᱵᱟᱭᱮᱱᱟ, ᱩᱱᱠᱩ ᱱᱩᱭ ᱨᱮᱱ ᱫᱳᱥᱛ ᱨᱮᱱ ᱥᱚᱥᱩᱨ ᱠᱚ ᱡᱟᱦᱟᱸ ᱠᱚ ᱦᱮᱡ ᱞᱮᱱᱟ, ᱩᱱᱠᱩ ᱠᱚᱭᱚᱜ ᱜᱚᱫ ᱠᱟᱜ ᱠᱚᱣᱟᱞᱮ᱾ ᱟᱨ ᱱᱤᱛᱚᱜ ᱫᱚ ᱪᱟ ᱦᱩᱭᱩᱜ ᱠᱟᱱᱟ᱾ ᱥᱤᱢᱤ ᱦᱚᱸ ᱪᱟᱭ ᱧᱩᱭᱮᱫᱟ ᱛᱤᱦᱤᱧ᱾ ᱟᱨ ᱢᱚᱱᱨᱮᱭᱟᱜ ᱩᱱᱟᱹᱜ ᱰᱷᱮᱨ ᱛᱮᱧᱟᱝ ᱛᱟᱠᱚ ᱛᱤᱦᱤᱧᱮ ᱧᱟᱢ ᱠᱮᱫ ᱠᱚᱣᱟ, ᱵᱚᱞᱮ ᱯᱚᱴᱟ ᱦᱩᱭᱮᱱ ᱛᱟᱭᱟ, ᱢᱤᱫ ᱵᱚᱪᱷᱚᱨ ᱨᱮᱭᱟᱜ ᱮ ᱠᱟᱢᱟᱣ ᱠᱮᱫᱟ᱾ ᱛᱤᱱᱟᱹᱜ ᱦᱩᱭᱮᱱ ᱛᱟᱢᱟ ᱨᱮ? ᱛᱤᱱᱟᱹᱜ ᱪᱚ ᱵᱟᱹᱧ ᱞᱮᱠᱷᱟ ᱠᱮᱫᱟ᱾ ᱵᱟᱭ ᱞᱮᱠᱷᱟ ᱠᱟᱜ᱾ ᱦᱳ, ᱱᱚᱛᱮ ᱨᱮ ᱢᱤᱫᱴᱮᱱ ᱵᱚᱠᱚᱛ ᱵᱚᱭᱦᱟ ᱠᱩᱲᱤ, ᱱᱩᱭ ᱢᱮᱛᱟᱭ ᱱᱟ ᱵᱚᱞᱮ, ᱱᱤᱛ ᱟᱹᱭᱩᱵ ᱟᱹᱭᱩᱵ ᱮ ᱦᱮᱡ ᱟᱠᱟᱱᱟ, ᱛᱚ ᱵᱟᱭ ᱯᱟᱲᱟᱣ ᱞᱮᱱᱟ ᱱᱩᱭ ᱴᱟᱜ ᱫᱚ᱾ ᱟᱨ ᱯᱟᱯᱟ ᱫᱚ ᱱᱤᱛᱚᱜ ᱟᱨᱦᱚᱸ ᱚᱲᱟᱜ ᱮ ᱪᱟᱞᱟᱜ ᱞᱟᱹᱜᱤᱫ, ᱵᱟᱭ ᱛᱟᱦᱮᱱᱟ᱾ ᱱᱟ ᱯᱟᱯᱟ, ᱚᱲᱟᱜ ᱚᱠᱚᱭ ᱦᱚᱨᱦᱚᱭ ᱛᱟᱞᱮᱭᱟ ᱛᱚ ᱱᱩᱭ ᱫᱚ, ᱟᱨ ᱮᱱᱛᱮ ᱢᱚᱰᱷᱟ ᱟᱨᱦᱚᱸ᱾